ᱦᱟᱨᱟ ᱦᱚᱸ ᱵᱟᱵᱚ ᱫᱟᱲᱮᱭᱟᱠᱤᱱ ᱠᱟᱱᱟ, ᱢᱟᱱᱟᱣ ᱦᱚᱸ ᱵᱟᱵᱚ ᱢᱟᱱᱟᱣ ᱠᱟᱱᱟ᱾ ᱱᱚᱣᱟ ᱫᱷᱩᱸᱛ ᱠᱷᱚᱡ ᱟᱵᱚ ᱚᱰᱚᱠᱚᱜ ᱛᱮ ᱦᱩᱭᱩᱜᱼᱟ᱾ ᱟᱢᱮᱢ ᱫᱟᱲᱮ ᱜᱮᱭᱟ, ᱟᱢ ᱜᱮᱢ ᱫᱟᱲᱮᱭᱟᱜᱼᱟ, ᱮᱴᱟᱜ ᱦᱚᱲ ᱪᱮᱫ ᱠᱟᱛᱮ ᱫᱚ ᱵᱟᱢ ᱫᱟᱲᱮᱭᱟᱜᱼᱟ᱾ ᱟᱢ ᱪᱷᱩᱴᱟᱹᱣ ᱢᱮ, ᱫᱷᱚᱨᱟ ᱱᱚᱣᱟ ᱫᱚᱢ ᱜᱟᱱ ᱜᱮᱭᱟ ᱟᱨ ᱜᱮᱞᱮ ᱵᱤᱞᱤᱜ ᱜᱮᱭᱟ᱾ 100 ᱥᱮᱨᱢᱟ ᱯᱩᱨᱟᱹᱣ ᱚᱞ ᱪᱤᱠᱤ᱾ ᱪᱮᱫ ᱞᱮᱠᱟ ᱵᱤᱱ ᱧᱟᱢ? ᱦᱳᱭ, ᱦᱳᱭ, ᱦᱳᱭ᱾ ᱱᱚᱣᱟ ᱢᱟᱱᱟᱣ ᱞᱟᱹᱜᱤᱫ ᱴᱷᱤᱠ ᱜᱮᱭᱟ ᱱᱟᱦᱟᱜ, ᱴᱷᱤᱠ ᱜᱮᱭᱟ ᱱᱟᱦᱟᱜ᱾ ᱚᱱᱟ ᱥᱮᱥᱚᱱ ᱨᱮᱜᱮ ᱱᱟᱦᱟᱜ, ᱚᱱᱟ ᱟᱡᱟᱜ ᱥᱮᱥᱚᱱ ᱨᱮᱜᱮ᱾ ᱡᱟᱦᱟᱸ ᱟᱵᱚ ᱥᱩᱨ ᱥᱟᱺᱜᱤᱧ ᱠᱷᱚᱱ ᱦᱮᱡ ᱥᱮᱴᱮᱨ ᱟᱡᱟᱜ ᱥᱮᱥᱚᱱ ᱨᱮᱜᱮ ᱟᱹᱣᱨᱤᱭᱟᱜ ᱫᱚ ᱚᱱᱟ ᱢᱟ ᱱᱟᱦᱟᱜ᱾ ᱪᱤᱠᱤ ᱫᱩᱞᱟᱹᱲᱤᱭᱟᱹ ᱵᱟᱝ ᱜᱮ, ᱵᱟᱝ ᱜᱮ, ᱥᱟᱶᱛᱮ ᱵᱟᱝ ᱜᱮ, ᱩᱱ ᱡᱚᱦᱚᱜ ᱱᱟᱦᱟᱜ ᱤᱭᱟᱹᱜᱼᱟ᱾ ᱩᱥᱩᱞ ᱯᱤᱸᱰᱟᱹ ᱨᱮ ᱫᱩᱲᱩᱵ ᱟᱠᱟᱱ, ᱢᱟᱹᱱ ᱢᱟᱹᱪᱤ ᱨᱮ ᱫᱩᱲᱩᱵ ᱟᱠᱟᱱ ᱢᱟᱹᱱᱟᱱ ᱠᱚ, ᱥᱟᱱᱟᱢ ᱠᱚᱜᱮ ᱤᱧᱟᱹᱜ ᱡᱚᱦᱟᱨ᱾ ᱛᱮᱦᱮᱧᱟᱜ ᱚᱠᱛᱚ ᱨᱮ ᱱᱚᱣᱟ ᱚᱞ ᱪᱤᱠᱤ ᱫᱚ ᱡᱟᱱᱟᱢ ᱠᱟᱛᱮ 100 ᱥᱮᱨᱢᱟ ᱯᱩᱨᱟᱹᱜ ᱠᱟᱱᱟ᱾ ᱚᱱᱟ ᱞᱟᱹᱜᱤᱫ ᱱᱟᱦᱟᱜ ᱛᱮᱦᱮᱧ ᱟᱵᱚ ᱚᱞ ᱪᱤᱠᱤ ᱢᱤᱥᱚᱱ ᱵᱚ ᱫᱚᱦᱚ ᱟᱠᱟᱫᱼᱟ᱾ ᱚᱱᱟ ᱨᱮᱱᱟᱝ ᱵᱩᱜᱤ ᱵᱟᱹᱲᱤᱡ ᱛᱮᱦᱮᱧ ᱟᱵᱚ ᱵᱚ ᱵᱤᱪᱟᱹᱨᱮᱜᱼᱟ, ᱜᱟᱞᱢᱟᱨᱟᱣ ᱠᱟᱱᱟ ᱵᱚ᱾ ᱟᱫᱚ ᱜᱩᱨᱩ ᱜᱚᱢᱠᱮ ᱡᱟᱦᱟᱸ ᱚᱞ ᱪᱤᱠᱤ ᱚᱰᱚᱠ ᱟᱠᱟᱫ ᱵᱚᱱ ᱛᱟᱦᱮᱱᱮ, ᱩᱭᱦᱟᱹᱨ ᱛᱟᱦᱮᱸ ᱠᱟᱱᱟ, ᱟᱵᱚ ᱱᱚᱣᱟ ᱥᱟᱱᱛᱟᱲ ᱡᱟᱹᱛᱤ ᱫᱩᱜᱚᱜ, ᱚᱣᱟᱨᱚᱜ, ᱞᱟᱦᱟ ᱮᱢᱟᱱ ᱠᱚ ᱞᱟᱹᱜᱤᱫ ᱱᱚᱣᱟ ᱚᱞ ᱪᱤᱠᱤ ᱜᱮ ᱜᱚᱲᱚᱭ ᱮᱢᱚᱜᱼᱟ᱾ ᱚᱱᱟ ᱠᱷᱟᱹᱛᱤᱨ ᱜᱮ ᱯᱟᱞᱮᱱ ᱟᱵᱚ ᱛᱮᱦᱮᱧ 100 ᱥᱮᱨᱢᱟ ᱢᱟᱲᱟᱝ ᱨᱮ ᱚᱞ ᱪᱤᱠᱤ ᱵᱟᱹᱜᱤ ᱦᱚᱴᱚ ᱟᱠᱟᱫ ᱵᱚᱱ ᱛᱟᱦᱮᱸᱫ᱾ ᱟᱫᱚ ᱫᱩᱠ ᱠᱟᱹᱡ ᱟᱹᱭᱠᱟᱹᱜᱼᱟ, ᱜᱩᱨᱩ ᱜᱚᱢᱠᱮ ᱛᱮᱦᱮᱧ 100 ᱥᱮᱨᱢᱟ ᱢᱟᱲᱟᱝ ᱨᱮ ᱱᱚᱣᱟ ᱚᱞ ᱪᱤᱠᱤ ᱚᱰᱚᱠ ᱟᱠᱟᱫ ᱵᱚᱱ ᱛᱟᱦᱮᱸᱫ, ᱱᱚᱣᱟ ᱟᱯᱱᱟᱨ ᱠᱟᱛᱮ, ᱱᱚᱣᱟ ᱦᱟᱨᱟ ᱠᱟᱛᱮ, ᱱᱚᱣᱟ ᱛᱮ ᱛᱟᱲᱟᱢ ᱠᱟᱛᱮ ᱟᱯᱮ ᱫᱩᱜᱚᱜ ᱯᱮ, ᱚᱣᱟᱨᱚᱜ ᱯᱮ, ᱞᱟᱦᱟᱜ ᱯᱮ᱾ ᱤᱠᱷᱟᱹᱱ ᱛᱮᱦᱮᱧ ᱟᱵᱚ ᱢᱤᱫ ᱛᱟᱞᱟᱨᱮ 100 ᱥᱮᱨᱢᱟ ᱯᱟᱨᱚᱢ ᱟᱠᱟᱱ ᱨᱮᱦᱚᱸ ᱜᱮ, ᱛᱮᱦᱮᱧ ᱦᱚᱸ ᱟᱵᱚ ᱚᱱᱟ ᱚᱞ ᱪᱤᱠᱤ ᱡᱚᱥ, ᱚᱞ ᱪᱤᱠᱤ ᱢᱤᱥᱚᱱ ᱵᱚ ᱢᱟᱱᱟᱣᱮᱜᱼᱟ᱾ ᱟᱫᱚ ᱤᱧᱟᱹᱜ ᱢᱮᱱ ᱦᱤᱥᱟᱹᱵ ᱛᱮᱫᱚ ᱦᱩᱱᱟᱹᱝᱚᱜ, ᱱᱚᱜᱼᱚᱭ ᱡᱮ 100 ᱥᱮᱨᱢᱟ ᱚᱠᱛᱚ ᱯᱟᱨᱚᱢᱮᱱᱟ, ᱚᱱᱟ ᱚᱠᱛᱚ ᱨᱮ ᱟᱵᱚ ᱦᱩᱱᱟᱹᱝ ᱱᱚᱣᱟ ᱚᱞ ᱪᱤᱠᱤ ᱢᱤᱥᱚᱱ ᱫᱚ ᱥᱟᱹᱛ ᱠᱟᱛᱮ ᱱᱤᱛᱚᱝ ᱫᱚ ᱥᱟᱶᱦᱮᱫ ᱢᱤᱥᱚᱱ ᱦᱩᱱᱟᱹᱝ ᱵᱚ ᱫᱚᱦᱚ ᱠᱮᱭᱟ᱾ ᱟᱵᱚ ᱥᱟᱶᱛᱟ ᱨᱮᱱᱟᱜ, ᱟᱵᱚ ᱞᱟᱠᱪᱟᱨ ᱨᱮᱱᱟᱜ, ᱟᱵᱚᱣᱟᱜ ᱡᱟᱦᱟᱸ ᱨᱟᱭᱨᱤᱛ ᱪᱮᱛᱟᱱ ᱨᱮᱭᱟᱜ ᱚᱱᱟ ᱥᱟᱶᱦᱮᱫ ᱨᱮᱱᱟᱜ ᱢᱤᱥᱚᱱ ᱦᱩᱱᱟᱹᱝ ᱵᱚ ᱫᱚᱦᱚ ᱠᱮ ᱠᱷᱟᱱ ᱟᱨᱦᱚᱸ ᱨᱟᱹᱥᱠᱟᱹ ᱟᱹᱭᱠᱟᱹᱣ ᱠᱚᱜᱼᱟ᱾ ᱛᱮᱦᱮᱧ ᱡᱟᱦᱟᱸ ᱟᱠᱟᱱ ᱜᱮ, ᱛᱮᱦᱮᱧ ᱟᱵᱚ ᱱᱚᱣᱟ ᱚᱞ ᱪᱤᱠᱤ ᱢᱤᱥᱚᱱ ᱵᱚ ᱫᱚᱦᱚ ᱟᱠᱟᱫ, ᱚᱞ ᱪᱤᱠᱤ ᱨᱮᱱᱟᱜ ᱞᱟᱹᱠᱛᱤ, ᱚᱱᱟ ᱛᱮᱦᱮᱧ ᱵᱚ ᱵᱟᱲᱟᱭᱟ᱾ ᱟᱨ ᱛᱮᱦᱮᱧ ᱠᱷᱚᱱ ᱟᱨᱦᱚᱸ ᱵᱚ ᱠᱩᱨᱩᱢᱩᱴᱩᱭ ᱠᱷᱟᱱ, ᱟᱨ ᱜᱟᱯᱟ ᱫᱤᱱ ᱨᱮ ᱜᱩᱨᱩ ᱜᱚᱢᱠᱮ ᱛᱤᱠᱤᱱ ᱱᱚᱣᱟ ᱚᱞ ᱪᱤᱠᱤ ᱚᱰᱚᱠ ᱠᱟᱛᱮ ᱡᱟᱦᱟᱸ ᱩᱭᱦᱟᱹᱨ ᱠᱩᱠᱢᱩ ᱠᱤᱱ ᱫᱚᱦᱚ ᱞᱟᱜᱼᱟ, ᱚᱱᱟ ᱜᱮᱞᱮ ᱵᱤᱞᱤᱜᱼᱟ᱾ ᱟᱫᱚ ᱚᱱᱟ ᱞᱟᱦᱟ ᱨᱮᱜᱮ ᱡᱚᱠᱷᱚᱱ ᱚᱞ ᱪᱤᱠᱤ 1923 ᱨᱮ ᱥᱤᱧᱚᱛ ᱥᱚᱨᱠᱟᱨᱮ ᱟᱸᱜᱚᱪ ᱠᱮᱜᱼᱟ, ᱵᱟᱝ ᱥᱤᱰᱩᱞ ᱞᱮᱝᱜᱩᱭᱮᱡᱽ ᱮ ᱦᱟᱛᱟᱣ ᱠᱮᱜᱼᱟ, ᱮᱱᱠᱷᱟᱱ ᱱᱚᱜᱼᱚᱭ ᱪᱚ ᱫᱟᱣ ᱧᱟᱢᱮᱱ᱾ ᱟᱫᱚ ᱱᱚᱣᱟ ᱢᱤᱥᱚᱱ ᱟᱠᱟᱫ ᱛᱤᱱᱟᱹᱜ ᱵᱚ ᱫᱚᱦᱚᱭᱟ? ᱟᱫᱚ ᱤᱱᱟᱹ ᱦᱤᱞᱳᱜ ᱠᱷᱚᱱ ᱜᱮ ᱟᱹᱞᱤᱧ ᱯᱚᱱᱰᱤᱛ ᱨᱚᱜᱷᱩᱱᱟᱛᱷ ᱢᱩᱨᱢᱩ ᱟᱹᱠᱤᱱᱟᱜ ᱧᱩᱛᱩᱢ ᱛᱮᱜᱮ ᱥᱟᱱᱛᱟᱲ ᱢᱚᱰᱮᱞ ᱥᱠᱩᱞ ᱵᱮᱨᱮᱫ ᱠᱟᱛᱮ ᱚᱱᱟ ᱥᱚᱨᱠᱟᱨᱟᱜ ᱟᱹᱱ ᱟᱹᱨᱤ ᱪᱮᱛᱟᱱ ᱨᱮ ᱢᱤᱫᱴᱟᱝ ᱴᱨᱟᱥᱴ ᱠᱚᱞᱮ ᱨᱮ ᱱᱚᱣᱟ ᱫᱚ ᱛᱟᱦᱮᱱᱟ, ᱚᱱᱟ ᱨᱮ ᱱᱚᱣᱟ ᱴᱨᱟᱥᱴ ᱵᱮᱨᱮᱫ ᱠᱟᱛᱮ ᱚᱱᱟ ᱠᱚᱞᱮ ᱨᱮ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱞᱤᱧ ᱵᱮᱨᱮᱫ ᱠᱮᱜᱼᱟ᱾ ᱟᱵᱚ ᱠᱚ ᱪᱮᱫ ᱞᱮᱠᱟ ᱩᱲᱤᱥᱥᱟ, ᱵᱮᱝᱜᱚᱞ, ᱡᱷᱟᱲᱠᱷᱚᱸᱰ ᱨᱮᱱ ᱦᱚᱲ ᱟᱵᱚ ᱩᱲᱤᱭᱟ, ᱵᱟᱝᱞᱟ, ᱦᱤᱱᱫᱤ ᱛᱮᱵᱚ ᱥᱮᱪᱮᱫ ᱟᱠᱟᱱᱟ, ᱚᱱᱟ ᱥᱮᱪᱮᱫ ᱫᱟᱲᱮ ᱛᱮ ᱡᱮᱞᱮᱠᱟ ᱟᱵᱚ ᱡᱚᱢᱟᱜ ᱧᱩᱣᱟᱜ, ᱟᱨᱡᱟᱣ, ᱦᱚᱨᱚᱜ ᱵᱟᱸᱫᱮ ᱮᱢᱟᱱ ᱵᱚ ᱠᱩᱲᱟᱹᱣ ᱟᱠᱟᱱᱟ, ᱚᱱᱠᱟ ᱜᱮ ᱪᱮᱫᱟᱜ ᱜᱩᱨᱩ ᱜᱚᱢᱠᱮ ᱡᱟᱦᱟᱸ ᱠᱤᱱ ᱚᱞ ᱚᱰᱚᱠ ᱟᱠᱟᱫ ᱚᱞ ᱪᱤᱠᱤ, ᱚᱱᱟ ᱛᱮᱦᱚᱸ ᱪᱮᱫᱟᱜ ᱟᱵᱚ ᱟᱨᱡᱟᱣ ᱡᱚᱢ ᱧᱩ ᱠᱩᱲᱟᱹᱣ ᱪᱮᱫᱟᱜ ᱵᱟᱝ ᱦᱤᱡᱩᱜᱼᱟ? ᱚᱱᱟ ᱠᱷᱟᱹᱛᱤᱨ 2007 ᱨᱮ ᱟᱹᱞᱤᱧ ᱮᱴᱟᱜ ᱩᱲᱤᱭᱟ, ᱵᱟᱝᱞᱟ, ᱦᱤᱱᱫᱤ ᱡᱮᱞᱮᱠᱟ ᱠᱚ ᱵᱮᱨᱮᱫ ᱟᱠᱟᱫᱼᱟ, ᱯᱷᱩᱞ ᱯᱷᱞᱮᱡᱽ ᱚᱞᱚᱜ ᱟᱥᱲᱟ ᱵᱟᱝ ᱟᱠᱷᱲᱟ, ᱚᱱᱠᱟ ᱜᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱵᱮᱨᱮᱫ ᱮᱱᱟ᱾ ᱚᱱᱟ ᱨᱮᱫᱚ ᱯᱷᱟᱥᱴ ᱞᱮᱝᱜᱩᱭᱮᱡᱽ ᱥᱟᱱᱛᱟᱲ ᱫᱚᱦᱚᱭᱮᱱᱟ, second language English, third language Hindi, ᱟᱨ ᱯᱷᱳᱨᱛᱷ ᱞᱮᱝᱜᱩᱭᱮᱡᱽ ᱡᱮ ᱡᱟᱦᱟᱨ ᱯᱚᱱᱚᱛ ᱨᱮ, ᱟᱞᱮ ᱩᱲᱤᱥᱥᱟ ᱨᱮᱫᱚ ᱩᱲᱤᱭᱟᱹ ᱨᱮ ᱫᱚᱦᱚ ᱠᱮᱜᱼᱟ, ᱡᱮᱢᱚᱱ ᱦᱚᱨ ᱟᱞᱚ ᱟᱫᱚᱜ ᱢᱟ᱾ ᱯᱟᱪᱷᱮ ᱠᱟᱛᱷᱟ ᱜᱟᱯᱟ ᱫᱤᱱ ᱨᱮᱭᱟᱜ ᱵᱟᱵᱚ ᱵᱟᱲᱟᱭᱟ, ᱦᱤᱥᱟᱹ ᱥᱩᱭᱟᱹ ᱥᱤᱠᱤᱲ ᱢᱟ ᱢᱮᱱᱟᱜ ᱜᱮᱭᱟ, ᱚᱱᱟ ᱨᱮ ᱟᱞᱚ ᱦᱟᱲᱟᱜᱚᱜ ᱞᱟᱹᱜᱤᱫ ᱚᱞ ᱪᱤᱠᱤ ᱫᱚ ᱮᱠ ᱱᱚᱢᱵᱚᱨ ᱜᱮᱭᱟ᱾ ᱤᱱᱟᱹ ᱥᱟᱶᱛᱮ ᱤᱱᱴᱟᱨᱱᱮᱥᱱᱟᱞ ᱞᱮᱝᱜᱩᱭᱮᱡᱽ ᱡᱚ ᱤᱝᱞᱤᱥ, ᱚᱱᱟ ᱨᱮᱦᱚᱸ ᱵᱚ ᱥᱮᱱ ᱢᱮᱥᱟ ᱫᱟᱲᱮᱭᱟᱜ᱾ ᱚᱱᱟ ᱠᱷᱟᱹᱛᱤᱨ ᱥᱟᱱᱛᱟᱲ ᱠᱷᱚᱱ ᱜᱮ ᱤᱱᱴᱟᱨᱱᱮᱥᱱᱟᱞ ᱞᱮᱝᱜᱩᱭᱮᱡᱽ ᱡᱟᱦᱟᱸ ᱤᱝᱞᱤᱥ ᱵᱚ ᱢᱮᱛᱟᱜ ᱠᱟᱱᱟ, first language Santal, second language English, direct Santal ᱠᱷᱚᱱ ᱤᱝᱞᱤᱥ ᱵᱚ ᱪᱮᱫᱚᱜᱼᱟ, ᱚᱱᱠᱟ ᱚᱞᱚᱜ ᱯᱟᱲᱦᱟᱣ ᱨᱮᱭᱟᱜ ᱫᱟᱣ ᱜᱤᱫᱽᱨᱟᱹ ᱠᱚ ᱮᱢ ᱠᱟᱛᱮ, ᱟᱥᱲᱟ ᱵᱮᱨᱮᱫ ᱠᱟᱛᱮ, ᱱᱚᱜᱼᱚᱭ 2007 ᱠᱷᱚᱡ ᱛᱮᱦᱮᱧᱟᱜ ᱫᱤᱱ ᱨᱮ ᱪᱟᱱᱟᱪ 1, 2, 3, 4, 5, 6, 7 ᱚᱱᱠᱟ ᱠᱚ ᱚᱞ ᱠᱮᱜᱼᱟ᱾ ᱚᱱᱟ ᱥᱟᱶᱛᱮ ᱢᱮᱴᱨᱤᱠ ᱦᱚᱸᱠᱚ ᱯᱟᱥ ᱠᱮᱜᱼᱟ, +2, +3 ᱠᱚ ᱚᱞᱚᱜ ᱠᱟᱱᱟ ᱱᱤᱛᱚᱜ᱾ ᱟᱫᱚ ᱱᱚᱜᱼᱚᱭ ᱜᱩᱨᱩ ᱜᱚᱢᱠᱮ ᱡᱟᱦᱟᱸ ᱚᱞ ᱪᱤᱠᱤ ᱚᱰᱚᱠ ᱟᱠᱟᱫ ᱵᱚᱱᱟᱭ, ᱛᱮᱦᱮᱧ ᱦᱟᱹᱵᱤᱡ ᱛᱮ ᱟᱹᱰᱤᱜᱟᱱ ᱦᱚᱲ ᱟᱵᱚ ᱛᱟᱞᱟᱨᱮ ᱟᱨ ᱵᱟᱝ ᱚᱞ ᱪᱤᱠᱤ ᱠᱚᱱᱴᱮᱥᱴ ᱨᱮ ᱯᱟᱲᱟᱜ ᱠᱟᱱᱟᱭ᱾ ᱢᱮᱱᱫᱚ ᱚᱞ ᱪᱤᱠᱤ ᱵᱟᱭ ᱵᱮᱥᱟ, ᱦᱤᱱᱫᱤ ᱫᱮᱵᱽᱱᱟᱜᱚᱨᱤ ᱵᱮᱥᱟ, ᱩᱲᱤᱭᱟ ᱵᱮᱥᱟ, ᱵᱟᱝᱜᱟᱞᱤ ᱵᱮᱥᱟ, ᱚᱱᱟ ᱠᱚᱱᱴᱮᱥᱴ ᱨᱮᱜᱮ ᱟᱭᱢᱟ ᱦᱚᱲ ᱵᱚ ᱛᱟᱦᱮᱸ ᱠᱟᱱᱟ᱾ ᱟᱫᱚ ᱤᱧᱤᱧ ᱩᱭᱦᱟᱹᱨ ᱠᱮᱜᱼᱟ, ᱵᱟᱝᱟ, ᱠᱚᱱᱴᱮᱥᱴ ᱨᱮᱫᱚ ᱵᱟᱹᱧ ᱥᱮᱞᱮᱫᱚᱜᱼᱟ, ᱵᱩᱜᱤᱭᱟ ᱪᱮ ᱵᱟᱹᱲᱤᱡᱼᱟ, ᱚᱱᱟᱨᱮ ᱵᱟᱝ ᱥᱮᱞᱮᱫ ᱠᱟᱛᱮ ᱜᱩᱨᱩ ᱜᱚᱢᱠᱮ ᱡᱟᱦᱟᱸ ᱚᱞ ᱪᱤᱠᱤ ᱚᱰᱚᱠ ᱟᱠᱟᱫ ᱵᱚᱱᱟᱭ, ᱚᱱᱟ ᱵᱟᱠᱷᱨᱟ ᱩᱲᱤᱥᱥᱟ ᱯᱚᱱᱚᱛ, ᱵᱮᱝᱜᱚᱞ ᱯᱚᱱᱚᱛ ᱢᱟᱹᱱ ᱥᱟᱠᱟᱢ ᱦᱚᱸᱭ ᱮᱢ ᱟᱠᱟᱣᱟᱫᱮᱭᱟ ᱠᱷᱟᱱ ᱟᱹᱰᱤ ᱜᱮ ᱯᱟᱞᱮᱱ ᱱᱟᱯᱟᱭᱟ᱾ ᱟᱫᱚ ᱚᱠᱚᱭᱟᱜ ᱠᱟᱛᱷᱟ ᱦᱚᱸ ᱵᱟᱝ ᱟᱸᱡᱚᱢ ᱠᱟᱛᱮ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱵᱮᱨᱮᱫ ᱦᱩᱭᱱᱟ᱾ ᱚᱱᱟᱨᱮ ᱪᱟᱱᱟᱪ 1, 2, 3, 4, 5, 6, 7 ᱠᱷᱚᱡ ᱚᱞ ᱦᱩᱭᱱᱟ ᱠᱷᱟᱱ ᱚᱞᱚᱜ ᱚᱞᱚᱜ ᱛᱮᱜᱮ ᱟᱡ ᱛᱮᱜᱮ ᱦᱚᱨ ᱰᱟᱦᱟᱨ ᱧᱟᱢ ᱤᱫᱤᱭᱮᱱᱟ, ᱧᱮᱞ ᱤᱫᱤᱭᱮᱱᱟ᱾ ᱱᱤᱛᱚᱜ ᱩᱲᱤᱥᱥᱟ ᱨᱮ ᱩᱲᱤᱥᱥᱟ ᱥᱚᱨᱠᱟᱨ ᱵᱟᱝ ᱮ ᱢᱟᱱᱟᱣ ᱟᱠᱟᱫ ᱨᱮᱦᱚᱸ ᱱᱩᱠᱩ ᱜᱤᱫᱽᱨᱟᱹ ᱥᱟᱱᱛᱟᱲ ᱢᱤᱰᱤᱭᱟᱢ ᱛᱮᱠᱚ ᱚᱞ ᱟᱠᱟᱫᱼᱟ, ᱥᱟᱱᱛᱟᱲ ᱢᱤᱰᱤᱭᱟᱢ ᱛᱮ ᱛᱮᱦᱮᱧ ᱢᱮᱴᱨᱤᱠ ᱠᱚ ᱯᱟᱥ ᱠᱮᱜᱼᱟ᱾ ᱚᱱᱟ ᱫᱟᱣ ᱫᱚ ᱢᱮᱱᱟᱜ ᱜᱮᱭᱟ, ᱚᱱᱟ ᱨᱮ ᱵᱟᱵᱚ ᱛᱟᱲᱟᱢᱮᱜᱼᱟ᱾ ᱠᱷᱟᱹᱞᱤ ᱟᱵᱚ ᱠᱚᱱᱴᱮᱥᱴ ᱨᱮ ᱜᱩᱨᱩ ᱜᱚᱢᱠᱮ ᱵᱚ ᱫᱚᱦᱚᱭᱮᱫ ᱠᱤᱱᱟ, ᱦᱟᱨᱟ ᱦᱚᱸ ᱵᱟᱵᱚ ᱫᱟᱲᱮᱭᱟᱠᱤᱱ ᱠᱟᱱᱟ, ᱢᱟᱱᱟᱣ ᱦᱚᱸ ᱵᱟᱵᱚ ᱢᱟᱱᱟᱣ ᱠᱟᱱᱟ᱾ ᱱᱚᱣᱟ ᱫᱷᱩᱸᱛ ᱠᱷᱚᱡ ᱟᱵᱚ ᱚᱰᱚᱠᱚᱜ ᱛᱮ ᱦᱩᱭᱩᱜᱼᱟ᱾ ᱟᱢᱮᱢ ᱫᱟᱲᱮ ᱜᱮᱭᱟ, ᱟᱢ ᱜᱮᱢ ᱫᱟᱲᱮᱭᱟᱜᱼᱟ, ᱮᱴᱟᱜ ᱦᱚᱲ ᱪᱮᱫ ᱠᱟᱛᱮ ᱫᱚ ᱵᱟᱢ ᱫᱟᱲᱮᱭᱟᱜᱼᱟ᱾ ᱟᱢ ᱪᱷᱩᱴᱟᱹᱣ ᱢᱮ, ᱫᱷᱚᱨᱟ ᱱᱚᱣᱟ ᱫᱚᱢ ᱜᱟᱱ ᱜᱮᱭᱟ ᱟᱨ ᱜᱮᱞᱮ ᱵᱤᱞᱤᱜ ᱜᱮᱭᱟ᱾ ᱛᱚ ᱛᱮᱦᱮᱧ ᱟᱨᱦᱚᱸ ᱮᱱᱟᱝ ᱜᱚᱢᱠᱮ ᱠᱤᱱ ᱢᱮᱱ ᱠᱮᱫ ᱞᱮᱠᱟ, ᱱᱚᱣᱟ ᱚᱞ ᱪᱤᱠᱤ ᱛᱤᱱᱟᱹᱜ ᱫᱟᱢ ᱟᱱᱟ, ᱛᱤᱱᱟᱹᱜ ᱦᱟᱢᱟᱞ ᱟᱱᱟ, ᱚᱱᱟ ᱞᱟᱹᱜᱤᱫ ᱱᱚᱜᱼᱚᱭ ᱟᱵᱚ ᱫᱤᱥᱚᱢ ᱛᱟᱞᱟᱨᱮ ᱡᱮ ᱮᱴᱟᱜ ᱯᱟᱹᱨᱥᱤ ᱠᱚ ᱥᱟᱶ ᱠᱚᱱᱴᱮᱥᱴ ᱨᱮ ᱛᱟᱦᱮᱱ ᱠᱟᱱᱟ, ᱟᱨ ᱵᱟᱝ ᱟᱵᱚ ᱚᱞ ᱪᱤᱠᱤ ᱵᱟᱹᱜᱤ ᱠᱟᱛᱮ ᱮᱴᱟᱜ ᱯᱟᱹᱨᱥᱤ ᱛᱮ ᱪᱟᱞᱟᱣ ᱠᱟᱛᱮ ᱵᱚ ᱥᱮᱪᱮᱫᱚᱜ ᱠᱟᱱᱟ, ᱚᱞᱚᱜ ᱠᱟᱱᱟ ᱵᱚ᱾ ᱜᱩᱨᱩ ᱜᱚᱢᱠᱮ ᱜᱚᱲᱚᱢ ᱠᱚᱲᱟ ᱛᱟᱹᱠᱤᱱ ᱠᱤᱱ ᱢᱮᱱ ᱠᱮᱫ ᱞᱮᱠᱟ, ᱚᱞ ᱪᱤᱠᱤ ᱠᱷᱚᱱ ᱚᱱᱟ ᱫᱚ ᱱᱤᱫᱷᱟᱹᱱ ᱜᱮᱭᱟ, ᱚᱞ ᱪᱤᱠᱤᱭᱟᱜ ᱫᱟᱲᱮ ᱠᱷᱚᱱ ᱚᱱᱟ ᱫᱚ ᱠᱚᱢᱡᱩᱨᱤ ᱜᱮᱭᱟ᱾ ᱟᱵᱚ ᱡᱟᱦᱟᱸ ᱜᱩᱨᱩ ᱜᱚᱢᱠᱮ ᱠᱤᱱ ᱵᱟᱹᱜᱤ ᱦᱚᱴᱚ ᱟᱠᱟᱫ ᱵᱚᱱᱟ ᱚᱞ ᱪᱤᱠᱤ, ᱚᱱᱟ ᱫᱟᱲᱮ ᱵᱟᱝ ᱟᱯᱱᱟᱨ ᱠᱟᱛᱮ ᱮᱴᱟᱜᱟᱜ ᱫᱟᱲᱮ ᱛᱮ ᱟᱵᱚ ᱵᱚ ᱟᱯᱱᱟᱨᱮᱜᱼᱟ, ᱚᱱᱟ ᱦᱚᱨ ᱛᱮᱵᱚ ᱥᱮᱱᱚᱜ ᱠᱟᱱᱟ᱾ ᱟᱫᱚ ᱡᱚᱠᱷᱚᱱ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱵᱮᱨᱮᱫ ᱟᱠᱟᱱᱟ, ᱦᱟᱯᱮ ᱥᱮ ᱱᱚᱣᱟ ᱚᱞ ᱪᱤᱠᱤ ᱨᱮᱱᱟᱜ ᱛᱤᱱᱟᱹᱜ ᱫᱟᱢ ᱢᱮᱱᱟᱜᱼᱟ, ᱛᱤᱱᱟᱹᱜ ᱦᱟᱢᱟᱞ ᱢᱮᱱᱟᱜᱼᱟ᱾ ᱟᱫᱚ ᱟᱵᱚ ᱵᱷᱤᱛᱨᱤ ᱨᱮᱢᱟ ᱠᱚᱱᱴᱮᱥᱴ ᱦᱩᱭᱩᱜ ᱠᱟᱱᱟ᱾ ᱟᱫᱚ ᱥᱤᱧᱚᱛ ᱥᱚᱨᱠᱟᱨ ᱡᱟᱦᱟᱸ ᱠᱚ ᱢᱮᱛᱟᱜ ᱠᱟᱱᱟ NCERT, ᱚᱞᱚᱜ ᱯᱟᱲᱦᱟᱣ ᱨᱮᱱᱟᱝ ᱫᱚ, ᱩᱱᱤ NCERT ᱪᱮᱫ ᱛᱮ ᱚᱞᱚᱜᱼᱟ, ᱪᱮᱫ ᱫᱚ ᱵᱟᱝᱟ, ᱩᱱᱤ ᱚᱱᱟ ᱛᱩᱞᱟᱹ ᱡᱚᱠᱷᱟᱭᱟ᱾ ᱩᱱᱤ ᱚᱞ ᱪᱤᱠᱤ ᱛᱮ ᱚᱞ ᱦᱩᱭᱱᱟ ᱡᱮ ᱟᱞᱮ ᱦᱚᱸ ᱥᱟᱱᱛᱟᱲ ᱯᱟᱹᱨᱥᱤ ᱟᱸᱜᱚᱪ ᱟᱠᱟᱱᱟ, ᱟᱞᱮ ᱦᱚᱸ ᱥᱤᱰᱩᱞ ᱞᱮᱝᱜᱩᱭᱮᱡᱽ ᱠᱟᱱᱟ, ᱱᱚᱣᱟ ᱛᱮ ᱚᱞᱚᱜ ᱞᱟᱹᱜᱤᱫ ᱡᱮ ᱡᱟᱦᱟᱨ ᱯᱚᱱᱚᱛ ᱨᱮ ᱡᱮ ᱡᱟᱦᱟᱨ ᱠᱚᱱᱴᱮᱥᱴ ᱦᱩᱭᱩᱜ ᱠᱟᱱᱟ, ᱚᱱᱟ ᱵᱟᱝ ᱠᱟᱛᱮ ᱤᱧᱟᱹᱜ ᱫᱟᱹᱵᱤ ᱛᱟᱦᱮᱸᱭᱮᱱᱟ, ᱱᱩᱭ ᱱᱚᱦᱟ ᱴᱨᱟᱥᱴ ᱮ ᱫᱟᱹᱵᱤ ᱠᱮᱜᱼᱟ ᱡᱮ ᱵᱟᱝᱟ, ᱥᱟᱱᱛᱟᱲ ᱯᱟᱹᱨᱥᱤ ᱵᱟᱠᱷᱨᱟ ᱫᱚ ᱚᱞ ᱪᱤᱠᱤ ᱜᱮ ᱦᱩᱭᱩᱜ ᱢᱟ᱾ ᱟᱫᱚ ᱨᱟᱹᱥᱠᱟᱹ ᱠᱟᱛᱷᱟ, NCERT Delhi ᱦᱚᱸ ᱞᱟᱹᱭ ᱨᱩᱣᱟᱹᱲ ᱟᱠᱟᱫᱼᱟᱭ, ᱪᱤᱴᱷᱤ ᱦᱚᱸᱭ ᱮᱢ ᱨᱩᱣᱟᱹᱲ ᱟᱠᱟᱣᱫᱤᱧᱟ᱾ ᱚᱱᱟ ᱪᱤᱴᱷᱤ ᱱᱟᱦᱟᱜ ᱛᱮᱦᱮᱧ ᱡᱟᱦᱟᱸ ᱱᱚᱣᱟ ᱢᱤᱴᱤᱝ, ᱱᱚᱣᱟ ᱚᱞᱪᱤᱠᱤ ᱢᱤᱥᱚᱱ ᱨᱮᱭᱟᱜ ᱵᱩᱜᱤ ᱵᱟᱹᱲᱤᱡ ᱪᱟᱨᱪᱟ, ᱡᱟᱦᱟᱸ ᱠᱩᱢᱩᱴ ᱢᱮᱱᱢᱤᱨ ᱟᱥᱣᱟ ᱡᱷᱟᱲᱠᱷᱚᱸᱰ ᱪᱟᱸᱜᱟ ᱱᱚᱣᱟᱭ ᱥᱟᱯᱲᱟᱣ ᱟᱠᱟᱫᱼᱟ, ᱩᱱᱠᱩ ᱚᱱᱟ ᱫᱟᱲᱮ ᱱᱟᱦᱟᱜ ᱟᱨᱦᱚᱸᱧ ᱮᱢ ᱡᱩᱴᱤᱡ ᱟᱠᱚᱣᱟ᱾ ᱚᱱᱟᱨᱮ ᱢᱚᱱ ᱟᱨ ᱵᱟᱝ ᱦᱟᱱᱛᱮ ᱱᱟᱛᱮ ᱠᱟᱛᱮ ᱪᱮᱫ ᱥᱩᱢᱩᱝ ᱫᱚ ᱵᱟᱝᱟ, ᱱᱚᱣᱟᱛᱮ ᱟᱥᱲᱟ ᱵᱮᱨᱮᱫ ᱠᱟᱛᱮ ᱟᱵᱚ ᱮᱴᱟᱜ ᱠᱚ ᱞᱮᱠᱟᱜᱮ ᱱᱚᱣᱟ ᱫᱟᱲᱮ ᱛᱮᱦᱚᱸ ᱟᱵᱚ ᱪᱟᱹᱠᱨᱤ ᱱᱩᱠᱨᱤ ᱪᱮ ᱫᱷᱚᱨᱚᱢ ᱫᱩᱜ ᱫᱚᱦᱚ ᱪᱮ ᱫᱟᱲᱮ ᱡᱟᱦᱟᱸ ᱥᱟᱶᱛᱟ ᱛᱟᱞᱟᱨᱮ ᱢᱮᱱᱟᱜᱼᱟ, ᱚᱱᱟ ᱠᱚᱫᱚ ᱯᱟᱸᱡᱟ ᱧᱟᱢ ᱜᱟᱱᱚᱜᱼᱟ᱾ ᱟᱫᱚ ᱟᱨ ᱰᱷᱮᱨ ᱵᱟᱝ ᱢᱮᱱ ᱠᱟᱛᱮ, ᱡᱚᱛᱚ ᱠᱚᱜᱮ ᱡᱮᱢᱚᱱ ᱚᱞᱪᱤᱠᱤ ᱢᱤᱥᱚᱱ, ᱚᱞᱪᱤᱠᱤ ᱡᱟᱱᱟᱢ ᱠᱟᱛᱮ ᱛᱮᱦᱮᱧ 100 ᱥᱮᱨᱢᱟ ᱦᱩᱭᱱᱟ, ᱛᱮᱦᱮᱧ ᱚᱞᱪᱤᱠᱤ ᱢᱤᱥᱚᱱ ᱨᱮ ᱱᱚᱣᱟ ᱵᱚ ᱢᱩᱠᱨᱩᱲᱟ᱾ ᱠᱟᱞᱚᱢᱟᱜ ᱚᱞᱪᱤᱠᱤ, ᱠᱟᱞᱚᱢᱟᱜ 100 ᱥᱮᱨᱢᱟ ᱛᱮᱜᱮ ᱟᱨ 100 ᱥᱮᱨᱢᱟ ᱛᱮᱫᱚ ᱡᱮᱢᱚᱱ ᱥᱟᱶᱦᱮᱫ ᱨᱮᱱᱟᱜ, ᱞᱤᱴᱟᱨᱮᱪᱟᱨᱟᱜ, ᱚᱱᱟ ᱨᱮᱱᱟᱜ ᱜᱮ ᱦᱟᱨᱟ ᱢᱟᱨᱟᱝ ᱦᱩᱭ ᱠᱚᱜ᱾ ᱟᱨ ᱤᱱᱟᱹ ᱢᱮᱱ ᱠᱟᱛᱮ ᱜᱮ ᱤᱧ ᱫᱩᱧ ᱛᱟᱦᱮᱸᱭᱮᱱᱟ᱾ ᱥᱟᱱᱟᱢ ᱠᱚᱜᱮ ᱡᱚᱦᱟᱨ᱾